ᱯᱷᱟᱭᱱᱟᱞᱤ ᱟᱞᱮᱭᱟᱜ ᱟᱨᱟᱜ ᱥᱤᱫ ᱫᱚ ᱦᱩᱭᱮᱱ ᱛᱟᱞᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱚᱲᱟ ᱠᱟᱱᱟ ᱱᱤᱭᱟᱹ ᱫᱚ᱾ ᱟᱫᱚ ᱱᱤᱭᱟᱹ ᱛᱚᱲᱟ ᱜᱚᱰᱟ ᱨᱮᱜᱮ ᱛᱩᱲᱤ ᱵᱷᱟᱹᱛᱩᱣᱟᱹ ᱟᱲᱟᱜ ᱞᱮ ᱥᱤᱫ ᱠᱮᱫᱟ᱾ ᱟᱨ ᱵᱷᱟᱹᱛᱩᱣᱟᱹ ᱟᱲᱟᱜ ᱯᱮ ᱧᱮᱞᱟ ᱛᱤᱱᱟᱹᱜ ᱤᱧ ᱥᱤᱫ ᱠᱟᱫᱟ᱾ ᱚᱸᱰᱮ ᱢᱟᱱᱮ ᱚᱸᱰᱮᱧ ᱜᱚᱪᱷᱟᱣ ᱠᱟᱫᱟ, ᱚᱱᱟ ᱜᱚᱪᱷᱟ ᱨᱤᱧ ᱥᱤᱫ ᱩᱫᱩᱜ ᱟᱯᱮ ᱠᱟᱱᱟ᱾ ᱟᱫᱚ ᱱᱟᱥᱮᱭᱟᱜ ᱜᱤᱧ ᱥᱤᱫ ᱠᱟᱫᱟ, ᱟᱭᱢᱟ ᱰᱷᱮᱨ ᱫᱚ ᱵᱟᱝ᱾ ᱟᱨ ᱤᱧ ᱫᱚ ᱦᱩᱭᱱᱟ ᱥᱤᱫ, ᱟᱨ ᱦᱟᱹᱠᱩ ᱯᱮ ᱧᱮᱞ ᱵᱟᱠᱚ ᱢᱚᱠᱚᱧᱚᱜ ᱠᱟᱱᱟ ᱦᱟᱹᱱᱠᱩ᱾ ᱫᱮᱞᱟ ᱱᱟ ᱚᱲᱟᱜ᱾ ᱟᱨ ᱧᱮᱞᱮᱫ ᱠᱚᱣᱟ ᱯᱮ, ᱥᱤᱫ ᱛᱮᱜᱮ ᱵᱟᱠᱚ ᱢᱚᱠᱚᱧᱚᱜ ᱠᱟᱱᱟ᱾ ᱟᱨ ᱚᱸᱰᱮ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱥᱤᱫ ᱠᱟᱫᱟᱭ ᱚᱠᱚᱭ? ᱯᱷᱩᱜᱽᱲᱤ᱾ ᱯᱷᱩᱜᱽᱲᱤ ᱫᱚ ᱵᱟᱝ᱾ ᱡᱚᱦᱟᱨ ᱜᱮ ᱥᱟᱱᱟᱢ ᱠᱚ, ᱵᱤᱥᱱᱩ ᱮᱱᱰ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱥᱟᱜ ᱠᱟᱹᱱᱟᱹᱧ ᱟᱹᱰᱤ ᱱᱟᱯᱟᱭ ᱢᱮᱱᱟᱜ ᱯᱮᱭᱟ, ᱟᱨ ᱟᱹᱞᱤᱧ ᱦᱚᱸ ᱟᱹᱰᱤ ᱱᱟᱯᱟᱭ ᱢᱮᱱᱟᱜ ᱞᱤᱧᱟ᱾ ᱟᱨ ᱛᱮᱦᱮᱧ ᱟᱯᱮ ᱴᱷᱮᱱ ᱱᱟᱣᱟ ᱵᱞᱚᱜ ᱱᱤᱭᱮ ᱛᱮᱧ ᱦᱮᱡ ᱮᱱᱟ᱾ ᱛᱚ ᱛᱮᱦᱮᱧᱟᱜ ᱵᱞᱚᱜ ᱫᱚ ᱪᱮᱫ ᱠᱟᱱᱟ, ᱪᱚᱞᱚ ᱵᱚᱱ ᱮᱛᱚᱦᱚᱵᱟ᱾ ᱮᱛᱚᱦᱚᱵ ᱢᱟᱲᱟᱝ ᱨᱤᱧ ᱢᱮᱱᱟ ᱡᱮ ᱟᱹᱞᱤᱧᱟᱜ ᱪᱮᱱᱮᱞ ᱨᱮ ᱚᱠᱚᱭ ᱠᱚ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱜᱼᱟ, ᱡᱟᱛᱮ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ᱾ ᱛᱚ ᱴᱷᱤᱠ ᱜᱮᱭᱟ, ᱪᱚᱞᱚ ᱛᱮᱦᱮᱧᱟᱜ ᱵᱞᱚᱜ ᱫᱚ ᱪᱮᱫ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱪᱮᱫ ᱞᱮᱠᱟᱭ ᱥᱤᱛᱩᱝ ᱠᱟᱫᱟᱭ, ᱯᱩᱨᱟᱹ ᱥᱤᱛᱩᱝ ᱠᱟᱫᱟᱭ᱾ ᱟᱨ ᱱᱤᱛᱚᱜ ᱫᱚ ᱵᱟᱡᱟᱜ ᱠᱟᱱᱟ 3ᱴᱟ᱾ ᱟᱨ ᱧᱮᱞᱮᱫ ᱠᱚᱣᱟ ᱯᱮ ᱞᱟᱦᱟᱨᱮ, ᱤᱧ ᱮᱥᱠᱟᱨ ᱫᱚ ᱵᱟᱝ, ᱟᱭᱢᱟ ᱦᱚᱲ ᱜᱮ ᱢᱟᱱᱮ ᱢᱤᱫ ᱡᱟᱭᱜᱟ ᱞᱮ ᱪᱟᱞᱟᱜ ᱠᱟᱱᱟ᱾ ᱛᱚ ᱚᱠᱟ ᱨᱮᱞᱮ ᱪᱟᱞᱟᱜ ᱠᱟᱱᱟ ᱚᱱᱟᱜᱤᱧ ᱩᱫᱩᱜ ᱟᱯᱮᱭᱟ᱾ ᱛᱚ ᱟᱞᱚᱯᱮ ᱥᱠᱤᱯᱟ, ᱟᱹᱰᱤ ᱱᱟᱯᱟᱭ ᱯᱮ ᱵᱩᱡᱷᱟᱹᱣᱟ ᱟᱥᱚᱜ ᱠᱟᱹᱱᱟᱹᱧ᱾ ᱛᱚ ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ᱾ ᱟᱨ ᱯᱮ ᱧᱮᱞ ᱫᱟᱲᱮᱭᱟᱜ ᱠᱟᱱᱟ ᱟᱞᱮ ᱥᱮᱱᱟᱜ ᱵᱟᱹᱭᱦᱟᱹᱲ ᱪᱮᱫ ᱞᱮᱠᱟ ᱧᱮᱞᱚᱜ ᱠᱟᱱᱟ, ᱯᱩᱨᱟᱹ ᱯᱷᱟᱸᱠᱟ, ᱢᱟᱱᱮ ᱛᱩᱲᱤ ᱪᱮᱫ ᱜᱮ ᱵᱟᱠᱚ ᱮᱨ ᱠᱟᱫᱟ᱾ ᱦᱟᱱᱮ ᱦᱟᱸᱰᱮ ᱟᱹᱰᱤ ᱥᱟᱺᱜᱤᱧ ᱨᱮᱯᱮ ᱧᱮᱞ ᱧᱟᱢ ᱮᱫᱟ ᱥᱮ ᱵᱟᱝ, ᱚᱱᱛᱮ ᱨᱮ ᱱᱟᱥᱮᱭᱟᱜ ᱛᱩᱲᱤ ᱠᱚ ᱮᱨ ᱠᱟᱫᱟ ᱠᱚᱱᱟ ᱨᱮ᱾ ᱟᱨ ᱩᱱᱤ ᱢᱮᱨᱚᱢ ᱯᱮ ᱧᱮᱞ ᱫᱟᱲᱮᱭᱟᱭ ᱠᱟᱱᱟ, ᱱᱩᱭ ᱫᱚ ᱟᱹᱞᱤᱧ ᱨᱮᱱ ᱢᱮᱨᱚᱢ ᱠᱟᱱᱟᱭ᱾ ᱛᱚ ᱱᱩᱭ ᱢᱮᱨᱚᱢ ᱫᱚᱧ ᱟᱲᱟᱜ ᱠᱟᱭᱟ᱾ ᱟᱨ ᱱᱩᱭ ᱢᱮᱨᱚᱢ ᱯᱮ ᱧᱮᱞᱮ ᱠᱟᱱᱟ, ᱦᱟᱱᱟ ᱦᱟᱱᱛᱮ ᱛᱟᱦᱮᱸ ᱠᱟᱱᱟᱭ, ᱟᱨ ᱱᱤᱛᱚᱜ ᱱᱚᱸᱰᱮᱧ ᱟᱹᱜᱩ ᱦᱚᱴᱚ ᱠᱟᱫᱮᱭᱟ᱾ ᱢᱟᱱᱮ ᱪᱮᱫ ᱯᱮ ᱢᱮᱱᱟ, ᱢᱟᱱᱮ ᱦᱚᱴᱚᱜ ᱨᱮᱫᱚ ᱵᱟᱹᱧ ᱟᱲᱟᱜ ᱠᱟᱫᱮᱭᱟ, ᱢᱟᱱᱮ ᱠᱷᱩᱭᱞᱤ ᱥᱩᱫᱷᱟᱹᱧ ᱟᱲᱟᱜ ᱠᱮᱫᱮᱭᱟ᱾ ᱟᱨ ᱱᱚᱸᱰᱮ ᱜᱮ ᱡᱚᱢᱟᱭ᱾ ᱟᱨ ᱟᱞᱮ ᱫᱚ ᱦᱟᱱᱮ ᱫᱟᱨᱮ ᱯᱮ ᱧᱮᱞ ᱧᱟᱢ ᱮᱫᱟ ᱥᱮ, ᱚᱱᱛᱮ ᱞᱮ ᱪᱟᱞᱟᱜᱼᱟ᱾ ᱟᱨ ᱦᱤᱡᱩᱜ ᱡᱚᱠᱷᱚᱡ ᱦᱟᱸᱜ, ᱚᱲᱟᱜ ᱪᱟᱞᱟᱜ ᱡᱚᱠᱷᱚᱡ ᱢᱟᱱᱮ ᱤᱫᱤ ᱛᱚᱨᱟᱭᱮᱭᱟᱹᱧ ᱩᱱᱤ ᱢᱮᱨᱚᱢ ᱫᱚ᱾ ᱛᱚ ᱴᱷᱤᱠ ᱜᱮᱭᱟ, ᱪᱚᱞᱚ ᱚᱸᱰᱮ ᱵᱚᱱ ᱪᱟᱞᱟᱣ ᱞᱮᱱ ᱜᱮ, ᱟᱫᱚ ᱵᱚᱱ ᱧᱟᱯᱟᱢᱟ᱾ ᱛᱚ ᱟᱹᱰᱤ ᱜᱷᱟᱹᱲᱤᱡ ᱜᱮ ᱪᱟᱞᱟᱣ ᱫᱚ ᱞᱟᱜᱟᱣ ᱞᱮᱭᱟ, 4-5 ᱢᱤᱱᱤᱴ ᱞᱟᱜᱟᱣ ᱞᱮᱭᱟ᱾ ᱛᱚ ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ, ᱟᱫᱚ ᱦᱟᱸᱜ ᱤᱧ ᱩᱫᱩᱜ ᱟᱯᱮᱭᱟ᱾ ᱯᱷᱟᱭᱱᱟᱞᱤ ᱟᱞᱮ ᱚᱠᱟᱨᱮ ᱦᱮᱡ ᱨᱮᱭᱟᱜ ᱠᱟᱛᱷᱟ, ᱚᱱᱟ ᱡᱟᱭᱜᱟ ᱨᱮᱞᱮ ᱦᱮᱡ ᱥᱮᱴᱮᱨ ᱮᱱᱟ᱾ ᱟᱨ ᱧᱮᱞ ᱫᱟᱲᱮᱭᱟᱜ ᱠᱟᱱᱟ ᱯᱮ, ᱱᱚᱜᱼᱚᱭ ᱟᱞᱮ ᱫᱚ ᱢᱟᱱᱮ ᱪᱮᱫ ᱤᱧ ᱞᱟᱹᱭ ᱟᱯᱮᱭᱟ, ᱟᱞᱮ ᱫᱚ ᱟᱲᱟᱜ ᱥᱤᱫ ᱞᱮ ᱦᱮᱡ ᱟᱠᱟᱱᱟ᱾ ᱟᱨ ᱪᱮᱫ ᱟᱲᱟᱜ ᱞᱮ ᱥᱤᱫᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱛᱩᱲᱤ ᱜᱚᱰᱟ, ᱱᱤᱭᱟᱹ ᱫᱚ ᱛᱩᱲᱤ ᱠᱟᱱᱟ᱾ ᱟᱨ ᱪᱮᱫ ᱟᱲᱟᱜ ᱞᱮ ᱥᱤᱫᱟ, ᱧᱮᱞ ᱠᱟᱜ ᱞᱮᱜᱮ ᱞᱮ᱾ ᱟᱨ ᱦᱚᱸᱜᱼᱚ ᱱᱟ ᱟᱲᱟᱜ ᱯᱮ ᱧᱮᱞ ᱴᱷᱤᱠ ᱫᱟᱲᱮᱭᱟᱜ ᱠᱟᱱᱟ ᱥᱮ ᱵᱟᱝ? ᱤᱱᱟᱹ ᱠᱚ, ᱤᱱᱟᱹ ᱠᱚ᱾ ᱱᱤᱭᱟᱹ ᱫᱚ ᱟᱯᱮ ᱥᱮᱫ ᱪᱮᱫ ᱟᱲᱟᱜ ᱠᱚ ᱢᱮᱛᱟᱜᱼᱟ? ᱟᱞᱮ ᱥᱮᱫ ᱫᱚ ᱵᱷᱟᱹᱛᱩᱣᱟᱹ ᱟᱲᱟᱜ ᱠᱚ ᱢᱮᱛᱟᱜᱼᱟ᱾ ᱛᱚ ᱚᱱᱟ ᱥᱤᱥᱤᱫ ᱜᱮᱞᱮ ᱦᱮᱡ ᱟᱠᱟᱱᱟ᱾ ᱪᱚ, ᱟᱨ ᱧᱮᱞᱮᱫ ᱠᱚᱣᱟ ᱯᱮ, ᱯᱩᱨᱟᱹ ᱥᱤᱥᱤᱫ ᱠᱚ ᱫᱷᱩᱨᱟᱹᱣ ᱮᱱᱟ᱾ ᱟᱨ ᱦᱟᱱᱠᱤᱱ ᱵᱟᱨ ᱦᱚᱲ ᱠᱤᱱ ᱦᱤᱡᱩᱜᱚᱜ ᱠᱟᱱᱟ, ᱚᱸᱰᱮ ᱢᱤᱫ ᱦᱚᱲ ᱟᱨ ᱦᱟᱱᱮ ᱦᱟᱱᱛᱮ ᱨᱮ ᱢᱤᱫ ᱦᱚᱲᱮ ᱥᱤᱫ ᱮᱫᱟ᱾ ᱛᱚ ᱴᱷᱤᱠ ᱜᱮᱭᱟ, ᱪᱚᱞᱚ ᱵᱚᱱ ᱥᱤᱫ ᱠᱟᱜ ᱞᱮᱜᱮ᱾ ᱡᱩᱫᱤ ᱤᱧ ᱜᱮ ᱠᱮᱢᱮᱨᱟ ᱞᱮᱠᱷᱟᱡ ᱤᱧ, ᱛᱚᱵᱮ ᱛᱤᱨᱮᱧ ᱥᱤᱫᱟ ᱤᱧ ᱫᱚ᱾ ᱛᱚ ᱥᱤᱫ ᱠᱟᱜ ᱞᱮᱜᱤᱧ, ᱛᱟᱨᱯᱚᱨᱮ ᱦᱟᱸᱜ ᱤᱧ ᱩᱫᱩᱜ ᱟᱯᱮᱭᱟ᱾ ᱛᱤᱱ ᱜᱷᱟᱹᱲᱤᱡ ᱯᱚᱨ ᱯᱷᱟᱭᱱᱟᱞᱤ ᱟᱞᱮᱭᱟᱜ ᱟᱲᱟᱜ ᱥᱤᱫ ᱫᱚ ᱦᱩᱭᱮᱱ ᱛᱟᱞᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱚᱲᱟ ᱠᱟᱱᱟ ᱱᱤᱭᱟᱹ ᱫᱚ᱾ ᱟᱫᱚ ᱱᱤᱭᱟᱹ ᱛᱚᱲᱟ ᱜᱚᱰᱟ ᱨᱮᱜᱮ ᱛᱩᱲᱤ ᱵᱷᱟᱹᱛᱩᱣᱟᱹ ᱟᱲᱟᱜ ᱞᱮ ᱥᱤᱫ ᱠᱮᱫᱟ᱾ ᱟᱨ ᱵᱷᱟᱹᱛᱩᱣᱟᱹ ᱟᱲᱟᱜ ᱯᱮ ᱧᱮᱞᱟ ᱛᱤᱱᱟᱹᱜ ᱜᱟᱱᱤᱧ ᱥᱤᱫ ᱠᱟᱫᱟ᱾ ᱚᱸᱰᱮ, ᱢᱟᱱᱮ ᱚᱸᱰᱮᱧ ᱜᱚᱪᱷᱟᱣ ᱠᱟᱫᱟ, ᱚᱱᱟ ᱜᱚᱪᱷᱟ ᱨᱤᱧ ᱥᱤᱫ ᱩᱫᱩᱜ ᱟᱯᱮ ᱠᱟᱱᱟ᱾ ᱟᱫᱚ ᱱᱟᱥᱮᱭᱟᱜ ᱜᱤᱧ ᱥᱤᱫ ᱠᱟᱫᱟ, ᱟᱭᱢᱟ ᱰᱷᱮᱨ ᱫᱚ ᱵᱟᱝ᱾ ᱟᱨ ᱤᱧ ᱫᱚ ᱦᱩᱭᱱᱟ ᱥᱤᱫ᱾ ᱟᱨ ᱦᱟᱹᱱᱠᱩ ᱯᱮ ᱧᱮᱞᱮᱫ ᱠᱚᱣᱟ, ᱩᱱᱠᱩ ᱫᱚ ᱥᱤᱫ ᱛᱮᱜᱮ ᱵᱟᱠᱚ ᱢᱚᱠᱚᱧᱚᱜ ᱠᱟᱱᱟ᱾ ᱦᱟᱹᱱᱠᱩ ᱫᱮᱞᱟ ᱱᱟ ᱚᱲᱟᱜ᱾ ᱟᱨ ᱧᱮᱞᱮᱫ ᱠᱚᱣᱟ ᱯᱮ, ᱥᱤᱫ ᱛᱮᱜᱮ ᱵᱟᱠᱚ ᱢᱚᱠᱚᱧᱚᱜ ᱠᱟᱱᱟ᱾ ᱟᱨ ᱚᱸᱰᱮ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱥᱤᱫ ᱠᱟᱫᱟᱭ ᱚᱠᱚᱭ? ᱯᱷᱩᱜᱽᱲᱤ᱾ ᱯᱷᱩᱜᱽᱲᱤ ᱫᱚ ᱵᱟᱝ, ᱟᱞᱮ ᱨᱮᱱ ᱛᱟᱞᱟ ᱢᱟᱹᱭ ᱥᱤᱫ ᱠᱟᱫ ᱛᱟᱞᱮᱭᱟᱭ ᱛᱩᱲᱤ ᱟᱲᱟᱜ᱾ ᱟᱨ ᱩᱱᱠᱩ ᱯᱮ ᱧᱮᱞᱮᱫ ᱠᱚᱣᱟ ᱛᱤᱱᱟᱹᱜ ᱜᱟᱱ ᱥᱤᱥᱤᱫ ᱦᱚᱲ᱾ ᱛᱚ ᱤᱧᱟᱹᱜ ᱫᱚ ᱥᱤᱫ ᱦᱩᱭᱱᱟ᱾ ᱤᱧᱟᱹᱜ ᱟᱲᱟᱜ ᱥᱤᱫ ᱯᱩᱨᱟᱹ ᱥᱟᱹᱛ ᱮᱱᱟ᱾ ᱥᱟᱹᱛ ᱵᱟᱲᱟ ᱠᱟᱛᱮ ᱯᱮ ᱧᱮᱞᱤᱧ ᱠᱟᱱᱟ, ᱱᱤᱛᱚᱜ ᱫᱚ ᱚᱲᱟᱜ ᱤᱧ ᱢᱚᱦᱰᱟᱜ ᱠᱟᱱᱟ, ᱢᱟᱱᱮ ᱚᱲᱟᱜ ᱞᱤᱧ ᱪᱟᱞᱟᱜ ᱠᱟᱱᱟ᱾ ᱟᱨ ᱩᱱᱠᱩ ᱯᱮ ᱧᱮᱞᱮᱫ ᱠᱚᱣᱟ ᱛᱟᱭᱚᱢ ᱨᱮ, ᱩᱱᱠᱩ ᱫᱚ ᱥᱤᱫ ᱛᱮᱜᱮ ᱵᱟᱠᱚ ᱢᱚᱠᱚᱧᱚᱜ ᱠᱟᱱᱟ᱾ ᱪᱮᱫ ᱤᱧ ᱢᱮᱱᱟ, ᱥᱤᱥᱤᱫ ᱛᱮᱜᱮ ᱢᱮᱱᱟᱜ ᱠᱚᱣᱟ᱾ ᱛᱚ ᱴᱷᱤᱠ ᱜᱮᱭᱟ, ᱟᱨ ᱧᱮᱞ ᱫᱟᱲᱮᱭᱟᱜ ᱠᱟᱱᱟ ᱯᱮ ᱯᱨᱚᱪᱩᱨ ᱥᱤᱛᱩᱝ ᱫᱟᱭ ᱱᱤᱛᱚᱜ ᱫᱚ᱾ ᱟᱨ ᱪᱟᱸᱫᱤ ᱨᱮᱜᱮ, ᱪᱮᱫ ᱤᱧ ᱢᱮᱱᱟ, ᱪᱟᱸᱫᱤ ᱨᱮᱜᱮ ᱥᱤᱛᱩᱝ ᱫᱚ ᱦᱤᱡᱩᱜᱚᱜ ᱠᱟᱱᱟ, ᱢᱟᱱᱮ ᱠᱚᱭᱚᱜ ᱜᱮ ᱵᱟᱹᱧ ᱫᱟᱲᱮᱭᱟᱜ ᱠᱟᱱᱟ ᱠᱮᱢᱮᱨᱟ ᱥᱮᱫ᱾ ᱛᱚ ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ ᱨᱟᱥᱛᱟ᱾ ᱦᱟᱱᱮ ᱯᱮ ᱧᱮᱞᱮ ᱠᱟᱱᱟ, ᱟᱨ ᱦᱟᱹᱱᱤ ᱢᱤᱫ ᱦᱚᱲ ᱯᱮ ᱧᱮᱞᱮ ᱠᱟᱱᱟ, ᱩᱱᱤ ᱫᱚ ᱞᱟᱦᱟᱣ ᱠᱟᱱ ᱛᱟᱞᱮᱭᱟᱭ᱾ ᱟᱨ ᱚᱸᱰᱮ ᱜᱮ ᱨᱟᱥᱛᱟ ᱢᱮᱱᱟᱜᱼᱟ, ᱚᱱᱟ ᱨᱟᱥᱛᱟ ᱛᱮᱜᱮ ᱪᱟᱞᱟᱜ ᱦᱩᱭᱩᱜᱼᱟ ᱚᱲᱟᱜ᱾ ᱩᱱᱠᱩ ᱯᱮ ᱧᱮᱞᱮᱫ ᱠᱚᱣᱟ ᱛᱟᱭᱚᱢ ᱨᱮ ᱫᱟᱹᱲ ᱟᱹᱜᱩᱭ ᱫᱟᱠᱚ ᱡᱚᱛᱚ ᱦᱚᱲ᱾ ᱱᱤᱛᱚᱜ ᱫᱚ ᱟᱨᱦᱚᱸ ᱯᱮ ᱧᱮᱞ ᱫᱟᱲᱮᱭᱟᱜ ᱠᱟᱱᱟ ᱨᱟᱥᱛᱟ ᱨᱮ ᱫᱮᱡ ᱮᱱᱟᱹᱧ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱟᱞᱮ ᱥᱮᱱᱟᱜ ᱨᱟᱥᱛᱟ ᱱᱚᱜᱼᱚ ᱱᱚᱝᱠᱟ᱾ ᱟᱹᱰᱤ ᱫᱚ ᱵᱟᱝ ᱢᱚᱡᱽ ᱛᱟᱞᱮᱭᱟ, ᱟᱹᱰᱤ ᱵᱟᱹᱲᱤᱡ ᱵᱟᱹᱲᱤᱡ ᱨᱟᱥᱛᱟ᱾ ᱱᱤᱭᱟᱹ ᱫᱚᱠᱚ ᱢᱮᱛᱟᱜᱼᱟ ᱵᱮᱠᱟᱨ ᱨᱟᱥᱛᱟ, ᱵᱮᱠᱟᱨ ᱥᱚᱲᱚᱠ ᱠᱟᱱᱟ ᱱᱤᱭᱟᱹ ᱫᱚ, ᱵᱮᱠᱟᱨ ᱨᱟᱥᱛᱟ᱾ ᱛᱚ ᱴᱷᱤᱠ ᱜᱮᱭᱟ, ᱪᱚᱞᱚ ᱚᱲᱟᱜ ᱵᱚᱱ ᱪᱟᱞᱟᱣ ᱞᱮᱱ ᱜᱮ᱾ ᱛᱟᱨᱯᱚᱨᱮ ᱟᱨᱦᱚᱸ ᱟᱨᱦᱚᱸ ᱱᱟᱥᱮ ᱟᱲᱟᱜ ᱥᱤᱫ ᱦᱩᱭᱩᱜᱼᱟ᱾ ᱟᱫᱚ ᱪᱮᱫ ᱠᱚ ᱢᱮᱛᱟᱜᱼᱟ, ᱵᱷᱟᱹᱛᱩᱣᱟᱹ ᱟᱲᱟᱜ ᱫᱚ ᱵᱟᱹᱧ ᱥᱤᱫᱟ ᱱᱤᱛᱚᱜ ᱫᱚ, ᱢᱮᱥᱟᱞ ᱛᱮ ᱟᱲᱟᱜ ᱥᱤᱫ ᱦᱩᱭᱩᱜᱼᱟ᱾ ᱟᱹᱞᱩ ᱟᱲᱟᱜ ᱠᱚ ᱥᱤᱫ ᱦᱩᱭᱩᱜᱼᱟ, ᱛᱩᱲᱤ ᱟᱲᱟᱜ ᱠᱚ ᱥᱤᱫ ᱦᱩᱭᱩᱜᱼᱟ᱾ ᱛᱚ ᱚᱱᱟ ᱠᱚ ᱢᱮᱥᱟᱞ ᱛᱮᱜᱮ ᱵᱷᱟᱡᱟ ᱫᱚ ᱥᱤᱵᱤᱞᱟ᱾ ᱛᱚ ᱚᱱᱟ ᱠᱚ ᱥᱤᱫ ᱦᱚᱸ ᱩᱫᱩᱜ ᱟᱯᱮᱭᱟᱹᱧ ᱦᱟᱸᱜ᱾ ᱛᱚ ᱴᱷᱤᱠ ᱜᱮᱭᱟ, ᱛᱚ ᱪᱚᱞᱚ ᱵᱚᱱ ᱪᱟᱞᱟᱣ ᱞᱮᱱ ᱜᱮ᱾ ᱟᱨ ᱯᱮ ᱧᱮᱞ ᱫᱟᱲᱮᱭᱟᱜ ᱠᱟᱱᱟ ᱱᱚᱰᱮ ᱛᱩᱲᱤ ᱛᱤᱱᱟᱹᱜ ᱢᱚᱡᱽ ᱵᱟᱦᱟᱣ ᱠᱟᱱᱟ, ᱛᱤᱱᱟᱹᱜ ᱢᱚᱡᱽ ᱯᱮ ᱧᱮᱞ ᱫᱟᱲᱮᱭᱟᱜ ᱠᱟᱱᱟ᱾ ᱟᱨ ᱪᱮᱫ ᱯᱮ ᱢᱮᱱᱟ ᱜᱟᱭᱤᱥ, ᱟᱲᱟᱜ ᱢᱟᱞᱮ ᱥᱤᱫ ᱠᱮᱫᱟ, ᱥᱤᱫ ᱠᱟᱛᱮ ᱯᱩᱨᱟᱹ ᱦᱚᱲᱞᱮ ᱟᱯᱟᱱ ᱟᱹᱯᱤᱱ ᱪᱟᱵᱟᱭᱮᱱᱟ᱾ ᱩᱱᱠᱤᱱ ᱯᱮ ᱧᱮᱞᱮᱫ ᱠᱤᱱᱟ ᱵᱟᱨ ᱦᱚᱲ, ᱩᱱᱠᱤᱱ ᱫᱚ ᱢᱚᱰᱟᱭᱮᱱᱟ ᱠᱤᱱ ᱚᱲᱟᱜ᱾ ᱟᱨ ᱦᱟᱹᱱᱠᱩ ᱦᱟᱱᱛᱮ ᱨᱮᱯᱮ ᱧᱮᱞᱮᱫ ᱠᱚᱣᱟ, ᱩᱱᱠᱩ ᱨᱟᱥᱛᱟ ᱨᱮ, ᱧᱮᱞ ᱴᱷᱤᱠᱮᱫ ᱠᱚᱣᱟ ᱯᱮ ᱥᱮ ᱵᱟᱝ? ᱩᱱᱠᱩ ᱫᱚ ᱨᱟᱥᱛᱟ ᱠᱚ ᱫᱮᱡᱚᱜ ᱠᱟᱱᱟ, ᱢᱟᱱᱮ ᱦᱟᱱᱟ ᱥᱟ ᱨᱮ ᱪᱮᱫ ᱵᱟᱝ ᱠᱚ ᱪᱩᱠᱩ ᱦᱚᱴᱚ ᱠᱟᱫᱟ, ᱚᱱᱟ ᱠᱚ ᱟᱹᱜᱩᱭ ᱞᱟᱹᱜᱤᱫ᱾ ᱟᱨ ᱦᱟᱱᱮ ᱯᱮ ᱧᱮᱞ ᱠᱟᱱᱟ ᱨᱟᱥᱛᱟ, ᱚᱱᱟ ᱢᱟᱱᱮ ᱛᱟᱵ ᱠᱟᱛᱮ ᱟᱞᱮ ᱚᱲᱟᱜ ᱫᱚᱯᱮ ᱧᱮᱞ ᱫᱟᱲᱮᱭᱟᱜ ᱠᱟᱱᱟ ᱦᱟᱱᱮ ᱦᱟᱸᱰᱮ, ᱦᱟᱱᱮ ᱡᱮ ᱜᱩᱞᱟ ᱫᱟᱨᱮ ᱯᱮ ᱧᱮᱞ ᱧᱟᱢᱮᱫ ᱠᱟᱱᱟ ᱥᱮ, ᱚᱸᱰᱮ ᱜᱮ ᱟᱞᱮ ᱚᱲᱟᱜ ᱫᱚ᱾ ᱛᱚ ᱱᱤᱛᱚᱜ ᱚᱲᱟᱜ ᱵᱚᱱ ᱪᱟᱞᱟᱣ ᱞᱮᱱ ᱜᱮ᱾ ᱟᱨ ᱦᱟᱹᱱᱠᱩ ᱯᱮ ᱧᱮᱞᱮᱫ ᱠᱚᱣᱟ, ᱩᱱᱠᱩ ᱜᱮ ᱱᱤᱛᱚᱜ ᱫᱚ ᱛᱟᱺᱜᱤ ᱠᱚ ᱦᱩᱭᱩᱜᱼᱟ, ᱢᱤᱫ ᱜᱷᱟᱹᱲᱤᱡ ᱦᱮᱡ ᱞᱮᱱ ᱜᱮᱠᱚ, ᱛᱟᱨᱯᱚᱨᱮ ᱡᱚᱛᱚ ᱦᱚᱲ ᱢᱤᱫ ᱥᱟᱛᱮ ᱞᱮ ᱪᱟᱞᱟᱜᱼᱟ᱾ ᱛᱚ ᱴᱷᱤᱠ ᱜᱮᱭᱟ, ᱪᱚᱞᱚ ᱚᱲᱟᱜ ᱵᱚᱱ ᱪᱟᱞᱟᱣ ᱞᱮᱱ ᱜᱮ, ᱟᱫᱚ ᱦᱟᱸᱜ ᱤᱧ ᱩᱫᱩᱜ ᱟᱯᱮᱭᱟ᱾ ᱟᱹᱞᱩ ᱟᱲᱟᱜ ᱠᱚ ᱥᱤᱫ ᱦᱩᱭᱩᱜᱼᱟ᱾ ᱟᱨ ᱤᱧ ᱫᱚ ᱱᱤᱛᱚᱜ ᱟᱹᱞᱩ ᱜᱚᱰᱟᱧ ᱦᱮᱡ ᱮᱱᱟ᱾ ᱟᱹᱞᱩ ᱜᱚᱰᱟ ᱨᱮ ᱛᱷᱚᱲᱟ ᱜᱟᱱ ᱟᱹᱞᱩ ᱟᱲᱟᱜ ᱤᱧ ᱥᱤᱫᱟ, ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱢᱟᱱᱮ ᱟᱞᱮᱭᱟᱜ ᱜᱮ, ᱚᱱᱟ ᱜᱮ ᱱᱟᱥᱮᱭᱟᱜ ᱵᱟᱨ ᱛᱚᱦᱚᱵ ᱜᱟᱱ ᱟᱹᱞᱩ ᱟᱲᱟᱜ ᱤᱧ ᱥᱤᱫ ᱠᱟᱜ ᱞᱮᱜᱮ, ᱛᱟᱨᱯᱚᱨᱮ ᱚᱲᱟᱜ ᱵᱚᱱ ᱪᱟᱞᱟᱜᱼᱟ᱾ ᱟᱨ ᱯᱮ ᱧᱮᱞ ᱫᱟᱲᱮᱣᱟᱹᱧ ᱠᱟᱱᱟ, ᱱᱤᱛᱚᱜ ᱫᱚ ᱟᱲᱟᱜ ᱥᱤᱫ ᱠᱟᱛᱮ ᱯᱩᱨᱟᱹ ᱚᱲᱟᱜ ᱞᱮ ᱦᱮᱡ ᱮᱱᱟ ᱟᱨ ᱤᱧ ᱦᱚᱧ ᱦᱮᱡ ᱮᱱᱟ᱾ ᱟᱨ ᱦᱟᱱᱮ ᱯᱮ ᱧᱮᱞ ᱫᱟᱲᱮᱭᱟᱜ ᱠᱟᱱᱟ ᱛᱟᱭᱚᱢ ᱨᱮ ᱟᱲᱟᱜ ᱥᱤᱫ ᱠᱟᱛᱮ, ᱢᱟᱱᱮ ᱱᱤᱛᱚᱜ ᱫᱚ ᱟᱹᱭᱩᱵ ᱵᱮᱞᱟᱭᱮᱱᱟ, ᱛᱚ ᱚᱲᱟᱜ ᱞᱮ ᱦᱮᱡ ᱮᱱᱟ᱾ ᱟᱨ ᱯᱮ ᱧᱮᱞ ᱫᱟᱲᱮᱭᱟᱜ ᱠᱟᱱᱟ ᱪᱮᱫ ᱠᱚ ᱟᱲᱟᱜ ᱢᱮᱱᱟᱜᱼᱟ, ᱟᱹᱞᱩ ᱟᱲᱟᱜ ᱢᱮᱱᱟᱜᱼᱟ ᱟᱨ ᱵᱷᱟᱹᱛᱩᱣᱟᱹ ᱟᱲᱟᱜ ᱢᱮᱱᱟᱜᱼᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱟ᱾ ᱛᱚ ᱛᱮᱦᱮᱧ ᱫᱷᱟᱹᱨᱤᱡ ᱫᱚ ᱵᱟᱭ ᱵᱟᱭ, ᱟᱵᱟᱨ ᱵᱚᱱ ᱧᱟᱯᱟᱢᱟ ᱱᱮᱠᱥᱴ ᱵᱞᱚᱜ ᱨᱮ᱾ ᱛᱚ ᱴᱷᱤᱠ ᱜᱮᱭᱟ, ᱛᱮᱦᱮᱧ ᱫᱚ ᱵᱟᱭ ᱵᱟᱭ᱾